ᱤᱧ ᱡᱩᱫᱤ ᱴᱤᱵᱤ ᱟᱡᱟᱨ ᱛᱮ ᱜᱟᱹᱜᱷᱨᱟᱹᱣ ᱟᱠᱟᱱ ᱡᱟᱦᱟᱸᱭ ᱦᱚᱲᱟᱜ ᱥᱩᱨ ᱛᱤᱧ ᱦᱮᱡ ᱞᱮᱱᱠᱷᱟᱱ ᱥᱮᱧ ᱢᱮᱥᱟ ᱞᱮᱱᱠᱷᱟᱱ, ᱤᱧ ᱠᱤ ᱴᱤᱵᱤ ᱟᱡᱟᱨᱤᱧ ᱪᱷᱟᱲᱟᱣ ᱫᱟᱲᱮᱭᱟᱜᱼᱟ? ᱴᱤᱵᱤ, ᱴᱤᱭᱩᱵᱟᱨᱠᱳᱞᱳᱥᱤᱥ ᱟᱡᱟᱨ ᱫᱚ ᱪᱷᱟᱨᱟᱜᱼᱟ ᱯᱨᱚᱫᱷᱟᱱᱚᱛᱚ ᱦᱚᱭ ᱦᱤᱸᱥᱤᱫ ᱛᱟᱞᱟᱛᱮ᱾ ᱡᱚᱠᱷᱚᱱ ᱴᱤᱵᱤ ᱟᱡᱟᱨ ᱛᱮ ᱜᱟᱹᱜᱷᱨᱟᱹᱣ ᱦᱚᱲᱮ ᱠᱷᱩᱜ ᱟᱹᱪᱷᱤᱢᱟ ᱥᱮ ᱠᱟᱛᱷᱟᱭ ᱨᱚᱲᱟ, ᱩᱱ ᱡᱚᱠᱷᱚᱡ᱾ ᱟᱢ ᱡᱩᱫᱤ ᱴᱤᱵᱤ ᱟᱡᱟᱨ ᱛᱮ ᱜᱟᱹᱜᱷᱨᱟᱹᱣ ᱟᱠᱨᱟᱱᱛᱚ ᱡᱟᱦᱟᱸᱭ ᱦᱚᱲᱟᱜ ᱥᱩᱨ ᱥᱩᱯᱩᱨᱮᱢ ᱦᱤᱡᱩᱜᱼᱟ, ᱮᱱᱠᱷᱟᱱ ᱮᱴᱟᱜ ᱮᱴᱟᱜ ᱦᱚᱲ ᱠᱚ ᱩᱱᱠᱩ ᱵᱮᱠᱴᱮᱨᱤᱭᱟ ᱠᱚᱢ ᱩᱪᱟᱹᱲ ᱫᱟᱲᱮᱭᱟᱠᱚᱣᱟ, ᱚᱱᱠᱟᱱ ᱠᱟᱛᱷᱟ ᱫᱚ ᱵᱟᱝ ᱠᱟᱱᱟ᱾ ᱟᱢ ᱡᱩᱫᱤ ᱴᱤᱵᱤ ᱟᱡᱟᱨ ᱛᱮ ᱜᱟᱹᱜᱷᱨᱟᱹᱣ ᱟᱠᱟᱱ ᱡᱟᱦᱟᱸᱭ ᱦᱚᱲᱟᱜ ᱥᱩᱨ ᱨᱮᱢ ᱦᱮᱡ ᱞᱮᱱ ᱨᱮᱦᱚᱸ, ᱟᱢ ᱫᱚ ᱥᱚᱨᱟᱥᱚᱨᱤ ᱴᱤᱵᱤ ᱨᱳᱜᱽ ᱵᱟᱢ ᱪᱷᱟᱨᱟᱣ ᱫᱟᱲᱮᱭᱟᱜᱼᱟ, ᱡᱚᱛᱚ ᱠᱷᱚᱱ ᱟᱢ ᱱᱤᱡᱮ ᱴᱤᱵᱤ ᱟᱡᱟᱨ ᱛᱮ ᱵᱟᱢ ᱜᱟᱜᱽᱨᱟᱣ ᱞᱮᱱᱠᱷᱟᱱ᱾ ᱴᱤᱵᱤ ᱟᱡᱟᱨ ᱛᱮ ᱜᱟᱹᱜᱷᱨᱟᱹᱣ ᱟᱠᱟᱱ ᱦᱚᱲ ᱠᱚᱜᱮ ᱮᱴᱟᱜ ᱦᱚᱲ ᱠᱚ ᱴᱷᱮᱱ ᱴᱤᱵᱤ ᱡᱤᱵᱟᱱᱩ ᱫᱚᱠᱚ ᱩᱪᱟᱹᱲ ᱫᱟᱲᱮᱭᱟᱠᱚᱣᱟ᱾ ᱮᱴᱟᱜ ᱠᱚ ᱴᱤᱵᱤ ᱡᱤᱵᱟᱱᱩ ᱩᱪᱟᱹᱲ ᱟᱠᱚ ᱢᱟᱲᱟᱝ ᱟᱢ ᱱᱤᱡᱮ ᱜᱮ ᱴᱤᱵᱤ ᱡᱤᱵᱟᱱᱩ ᱛᱮ ᱜᱟᱹᱜᱷᱨᱟᱹᱣ ᱦᱚᱪᱚ ᱦᱩᱭᱩᱜ ᱛᱟᱢᱟ᱾ ᱮᱱᱠᱷᱟᱱ ᱡᱤᱵᱟᱱᱩ ᱠᱚ ᱟᱢᱟᱜ ᱦᱚᱲᱢᱚ ᱨᱮ ᱰᱷᱮᱨᱚᱜᱼᱟ ᱟᱨ ᱴᱤᱵᱤ ᱟᱡᱟᱨ ᱦᱩᱭᱩᱜᱼᱟ᱾ ᱮᱱᱠᱷᱟᱱ ᱡᱤᱵᱟᱱᱩ ᱠᱚ ᱟᱢᱟᱜ ᱦᱚᱲᱢᱚ ᱨᱮ ᱰᱷᱮᱨᱚᱜᱼᱟ ᱟᱨ ᱴᱤᱵᱤ ᱟᱡᱟᱨ ᱦᱩᱭᱩᱜᱼᱟ᱾ ᱩᱱᱫᱚ ᱟᱢ ᱮᱴᱟᱜ ᱮᱴᱟᱜ ᱦᱚᱲ ᱴᱤᱵᱤ ᱡᱤᱵᱟᱱᱩᱢ ᱩᱪᱟᱹᱲ ᱫᱟᱲᱮᱭᱟᱠᱚᱣᱟ᱾ ᱡᱮᱦᱮᱛᱩ ᱴᱤᱵᱤ ᱟᱡᱟᱨ ᱫᱚ ᱢᱤᱫᱴᱟᱝ ᱩᱪᱟᱹᱲ ᱱᱟᱪᱟᱲ ᱟᱡᱟᱨ ᱠᱟᱱᱟ, ᱚᱱᱟᱛᱮ ᱜᱟᱹᱜᱷᱨᱟᱹᱣ ᱟᱠᱟᱱ ᱦᱚᱲᱟᱜ ᱥᱩᱨ ᱨᱮᱢ ᱦᱮᱡ ᱞᱮᱱᱠᱷᱟᱱ ᱟᱢ ᱦᱚᱸ ᱴᱤᱵᱤ ᱟᱡᱟᱨ ᱦᱩᱭᱩᱜ ᱨᱮᱭᱟᱜ ᱡᱷᱩᱸᱠᱤ ᱛᱟᱦᱮᱱᱟ᱾ ᱴᱤᱵᱤ ᱟᱡᱟᱨ ᱪᱷᱟᱨᱟᱣ ᱨᱮᱭᱟᱜ ᱡᱷᱩᱸᱠᱤ ᱠᱚᱢ ᱞᱟᱹᱜᱤᱫ ᱠᱤᱪᱷᱩ ᱥᱚᱛᱚᱨᱠᱚᱛᱟ ᱚᱵᱚᱞᱚᱢᱵᱚᱱ ᱠᱚᱨᱟᱣ ᱩᱪᱤᱛ᱾ ᱡᱮᱞᱮᱠᱟ, ᱴᱤᱵᱤ ᱟᱡᱟᱨ ᱛᱮ ᱜᱟᱹᱜᱷᱨᱟᱹᱣ ᱟᱠᱟᱱ ᱦᱚᱲ ᱥᱟᱶᱛᱮ ᱥᱚᱨᱟᱥᱚᱨᱤ ᱜᱷᱚᱱᱤᱥᱴᱷᱚ ᱢᱮᱞᱟᱢᱮᱥᱟ ᱮᱲᱟᱣ ᱤᱫᱤ ᱢᱮ᱾ ᱜᱟᱹᱜᱷᱨᱟᱹᱣ ᱟᱠᱟᱱ ᱦᱚᱲ ᱥᱟᱶᱛᱮ ᱢᱤᱫ ᱚᱲᱟᱜ ᱨᱮ ᱛᱟᱦᱮᱱ ᱥᱚᱢᱚᱭ ᱴᱷᱤᱠ ᱥᱟᱺᱦᱤᱡ ᱦᱚᱭ ᱦᱤᱸᱥᱤᱫ ᱱᱤᱥᱪᱤᱛ ᱢᱮ᱾ ᱜᱟᱹᱜᱷᱨᱟᱹᱣ ᱟᱠᱟᱱ ᱦᱚᱲᱟᱜ ᱠᱷᱩᱜ ᱟᱹᱪᱷᱤᱢ ᱠᱷᱚᱱ ᱛᱚᱨᱟᱣ ᱞᱟᱹᱜᱤᱫ ᱢᱟᱥᱠ ᱵᱮᱵᱚᱦᱟᱨ ᱢᱮ᱾ ᱟᱠᱨᱟᱱᱛᱚ ᱥᱮ ᱜᱟᱹᱜᱷᱨᱟᱹᱣ ᱟᱠᱟᱱ ᱦᱚᱲᱟᱜ ᱥᱚᱴᱷᱤᱠ ᱥᱟᱺᱦᱤᱡ ᱪᱤᱠᱤᱛᱥᱟ ᱵᱮᱵᱚᱥᱛᱷᱟᱭ ᱢᱮ, ᱡᱟᱛᱮ ᱱᱟᱯᱟᱭ ᱪᱤᱠᱤᱛᱥᱟᱭ ᱦᱟᱛᱟᱣ ᱫᱟᱲᱮᱭᱟᱜᱼᱟ᱾ ᱴᱤᱵᱤ ᱟᱡᱟᱨ ᱨᱮᱭᱟᱜ ᱩᱯᱚᱥᱚᱨᱜᱚ ᱠᱚ ᱧᱮᱞ ᱞᱮᱱᱠᱷᱟᱱ, ᱧᱤᱫᱟᱹᱢ ᱩᱫᱽᱜᱟᱹᱨᱚᱜᱼᱟ, ᱳᱡᱚᱱ ᱠᱚᱢᱚᱜᱼᱟ, ᱨᱩᱣᱟᱹ ᱦᱤᱡᱩᱜᱼᱟ, ᱟᱹᱰᱤ ᱫᱤᱱ ᱫᱷᱟᱹᱨᱤᱡ ᱮᱢ ᱠᱷᱩᱜᱟ᱾ ᱟᱹᱰᱤ ᱩᱥᱟᱹᱨᱟ ᱪᱤᱠᱤᱛᱥᱟ ᱯᱚᱨᱟᱢᱚᱨᱥᱚ ᱦᱟᱛᱟᱣ ᱩᱪᱤᱛ ᱠᱟᱱᱟ᱾ ᱡᱚᱠᱠᱷᱟ ᱟᱡᱟᱨ ᱟᱞᱚᱢ ᱵᱚᱛᱚᱨᱚᱜᱼᱟ ᱵᱚᱭᱦᱟ, ᱪᱤᱠᱤᱛᱥᱟ ᱢᱮᱱᱟᱜᱼᱟ, ᱮᱱᱠᱷᱟᱱ ᱰᱚᱴᱥ ᱨᱮᱱᱟᱜ ᱠᱳᱨᱥ ᱫᱚ ᱯᱩᱨᱟᱹᱣ ᱦᱩᱭᱩᱜᱼᱟ᱾